ᱟᱵᱚᱣᱟᱜ ᱡᱚᱢᱥᱤᱢ ᱵᱤᱱᱛᱤ ᱠᱷᱚᱱ ᱵᱟᱰᱟᱭᱚᱜ ᱠᱟᱱᱟ ᱵᱟᱝᱢᱟ ᱢᱟᱨᱟᱝ ᱵᱩᱨᱩ ᱜᱮ ᱯᱟᱹᱭᱞᱟᱹ ᱴᱟᱹᱴᱤ ᱡᱷᱟᱹᱨᱤ ᱱᱟᱹᱭ ᱟᱲᱮ ᱨᱮ ᱞᱩᱢᱟᱹᱝ ᱮ ᱟᱰᱟᱣ ᱞᱮᱫ ᱠᱚᱣᱟ ᱟᱨ ᱚᱱᱟ ᱞᱩᱢᱟᱹᱝ ᱞᱩᱜᱽᱲᱤ ᱛᱮᱭᱟᱨ ᱠᱟᱛᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱ ᱫᱚᱠᱤᱱ ᱵᱟᱸᱫᱮ ᱰᱮᱸᱜᱟ ᱞᱮᱱᱟ᱾ ᱫᱮᱞᱟ ᱮᱱ ᱫᱚᱵᱚᱱ ᱵᱟᱰᱟᱭ ᱞᱮᱜᱮ ᱟᱵᱚ ᱠᱷᱮᱨᱣᱟᱞ ᱡᱟᱹᱛᱤ ᱦᱚᱲ ᱠᱚᱣᱟᱜ ᱦᱚᱨᱚᱜ ᱵᱟᱸᱫᱮ ᱟᱨ ᱥᱟᱡᱽᱵᱟᱡᱽ ᱠᱚ ᱚᱠᱟ ᱞᱮᱠᱟ ᱛᱟᱦᱮᱸ ᱠᱟᱱᱟ ᱥᱮ ᱚᱠᱟ ᱞᱮᱠᱟ ᱢᱮᱱᱟᱜᱼᱟ᱾ ᱥᱮᱫᱟᱭ ᱟᱹᱫᱤᱢ ᱵᱤᱫᱟᱹᱞ ᱫᱚ ᱢᱟᱹᱱᱢᱤ ᱠᱚ ᱟᱠᱚᱣᱟᱜ ᱞᱟᱡᱟᱣ ᱫᱟᱯᱟᱞ ᱞᱟᱹᱜᱤᱫ ᱵᱤᱨ ᱵᱩᱨᱩ ᱨᱮᱱᱟᱜ ᱫᱟᱨᱮ ᱱᱟᱹᱲᱤ ᱠᱚᱜᱮ ᱯᱩᱭᱞᱩ ᱛᱮᱠᱚ ᱵᱮᱣᱦᱟᱨ ᱞᱮᱫᱟ, ᱡᱮᱢᱚᱱ ᱫᱟᱨᱮ ᱨᱮᱱᱟᱜ ᱥᱟᱠᱟᱢ, ᱫᱟᱨᱮ ᱨᱮᱱᱟᱜ ᱪᱷᱟᱞ᱾ ᱤᱱᱟᱹ ᱛᱟᱭᱱᱚᱢ ᱫᱚ ᱥᱮᱸᱫᱽᱨᱟ ᱜᱚᱡ ᱟᱠᱟᱫ ᱠᱚ ᱡᱤᱵᱽ ᱡᱤᱭᱟᱹᱞᱤ ᱠᱚᱣᱟᱜ ᱦᱟᱨᱛᱟ ᱠᱚᱛᱮ ᱠᱚ ᱯᱟᱞᱟᱴ ᱵᱟᱲᱟ ᱞᱮᱱᱟ᱾ ᱟᱨ ᱛᱤᱨᱞᱟᱹ ᱠᱚᱦᱚᱸ ᱚᱱᱟ ᱡᱤᱭᱟᱹᱞᱤ ᱡᱟᱝ ᱠᱚᱛᱮ ᱱᱟᱱᱟ ᱦᱩᱱᱟᱹᱨ ᱥᱟᱡᱽᱵᱟᱡᱽ ᱠᱚ ᱛᱮᱭᱟᱨ ᱠᱟᱛᱮᱫ ᱠᱚ ᱦᱚᱨᱚᱜᱚᱜ ᱠᱟᱱ ᱛᱟᱦᱮᱸᱫ, ᱢᱮᱱᱢᱮ ᱢᱟᱞᱟ, ᱢᱩᱫᱟᱹᱢ, ᱵᱟᱝᱠᱤ ᱮᱢᱟᱱ ᱮᱢᱟᱱᱟᱜ ᱠᱚ᱾ ᱢᱟᱹᱱᱢᱤ ᱠᱚ ᱡᱚᱠᱷᱚᱡ ᱠᱚ ᱵᱟᱹᱰ ᱧᱚᱜ ᱮᱱᱟ, ᱩᱱᱫᱚ ᱥᱮᱸᱫᱽᱨᱟ ᱡᱤᱭᱚᱱ ᱠᱷᱚᱱ ᱩᱰᱩᱠ ᱠᱟᱛᱮ ᱪᱟᱥᱵᱟᱥ ᱠᱟᱹᱢᱤ ᱨᱮᱠᱚ ᱡᱚᱦᱚᱲ ᱮᱱᱟ, ᱢᱮᱱᱫᱚ ᱠᱩᱢᱵᱟᱹ ᱠᱩᱲᱭᱟᱹ ᱡᱤᱭᱚᱱ ᱠᱚ ᱮᱛᱚᱦᱚᱵ ᱠᱮᱫᱟ᱾ ᱩᱱᱫᱚ ᱦᱚᱨᱚᱜ ᱵᱟᱸᱫᱮ ᱨᱮᱱᱟᱜ ᱦᱚᱸ ᱩᱱᱱᱚᱛᱚ ᱧᱚᱜ ᱮᱱᱟ ᱠᱚ᱾ ᱢᱮᱱᱢᱮ ᱠᱟᱥᱠᱚᱢ ᱪᱟᱥ ᱠᱟᱛᱮ ᱞᱩᱜᱽᱲᱤ ᱠᱚ ᱛᱮᱭᱟᱨ ᱮᱱᱟ᱾ ᱫᱤᱱ ᱫᱤᱱ ᱛᱮ ᱢᱟᱹᱱᱢᱤ ᱠᱚ ᱩᱱᱱᱚᱛᱚ ᱰᱟᱦᱟᱨ ᱛᱮᱠᱚ ᱢᱟᱲᱟᱝ ᱤᱫᱤᱭᱮᱱᱟ ᱟᱨ ᱦᱚᱨᱚᱜ ᱵᱟᱸᱫᱮ ᱥᱟᱡᱽᱵᱟᱡᱽ ᱠᱚᱦᱚᱸ ᱚᱱᱠᱟ ᱜᱮᱠᱚ ᱢᱟᱲᱟᱝ ᱤᱫᱤ ᱠᱮᱫᱟ᱾ ᱩᱱᱫᱚ ᱧᱮᱞ ᱮᱱᱟ ᱥᱩᱫᱷᱩ ᱵᱟᱸᱫᱮ ᱫᱷᱩᱛᱤ ᱥᱩᱢᱩᱝ ᱫᱚ ᱵᱟᱝ, ᱵᱚᱦᱚᱜ ᱫᱟᱯᱟᱞ ᱞᱟᱹᱜᱤᱫ ᱫᱟᱹᱦᱲᱤ ᱦᱚᱸᱠᱚ ᱵᱮᱣᱦᱟᱨ ᱟᱱᱟ᱾ ᱟᱨ ᱚᱱᱟ ᱫᱟᱹᱦᱲᱤ ᱨᱮᱱᱟᱜ ᱦᱚᱸ ᱵᱟᱨ ᱯᱮ ᱞᱮᱠᱟᱛᱮ, ᱡᱮᱢᱚᱱ ᱴᱟᱭᱟᱞ ᱫᱟᱹᱦᱲᱤ, ᱪᱟᱠ ᱫᱟᱹᱦᱲᱤ ᱮᱢᱟᱱ ᱮᱢᱟᱱᱟᱜ ᱠᱚ᱾ ᱠᱚᱲᱟ ᱦᱚᱯᱚᱱ ᱠᱚᱦᱚᱸ ᱛᱤ ᱨᱮᱠᱚ ᱥᱤᱠᱟᱹᱜ ᱠᱟᱱ ᱛᱟᱦᱮᱸᱫ᱾ ᱥᱤᱠᱟᱹ ᱫᱚ ᱞᱮᱸᱜᱟ ᱛᱤ ᱨᱮᱠᱚ ᱥᱤᱠᱟᱹᱜᱼᱟ᱾ ᱚᱠᱚᱭ ᱠᱚᱫᱚ ᱢᱤᱫᱴᱟᱝ, ᱯᱮᱭᱟ, ᱢᱚᱬᱮ ᱜᱚᱴᱟᱝ ᱟᱨ ᱵᱟᱝᱠᱷᱟᱱ ᱮᱭᱟᱭ ᱜᱚᱴᱟᱝ᱾ ᱟᱨ ᱠᱩᱲᱤ ᱠᱚᱫᱚ ᱠᱚ ᱠᱷᱚᱫᱟᱜᱼᱟ᱾ ᱚᱠᱚᱭ ᱠᱚᱫᱚ ᱠᱚᱲᱟᱢ ᱨᱮ, ᱠᱟᱹᱴᱩᱵ ᱨᱮ, ᱛᱤ ᱞᱩᱞᱦᱟᱹ ᱨᱮ, ᱟᱨᱦᱚᱸ ᱮᱢᱟᱱ ᱮᱢᱟᱱ ᱡᱟᱭᱜᱟ ᱠᱚᱨᱮ᱾ ᱟᱫᱚ ᱱᱟᱦᱟᱜ ᱫᱚ ᱠᱷᱚᱫᱟ ᱥᱤᱠᱟᱹ ᱚᱱᱠᱟ ᱫᱚ ᱵᱟᱝ ᱧᱮᱞᱚᱜ ᱠᱟᱱ ᱨᱮᱦᱚᱸ, ᱪᱟᱵᱟ ᱫᱚ ᱦᱚᱭᱛᱚ ᱵᱟᱝ ᱪᱟᱵᱟ ᱜᱚᱫ ᱟᱠᱟᱱᱟ᱾ ᱥᱟᱡᱽᱵᱟᱡᱽ ᱞᱟᱹᱭ ᱞᱮᱠᱷᱟᱱ ᱠᱚᱲᱟ ᱠᱚᱦᱚᱸ ᱞᱩᱛᱩᱨ ᱠᱚᱫᱚ ᱠᱚ ᱯᱟᱹᱴᱤᱜ ᱠᱟᱱ ᱜᱮ ᱛᱟᱦᱮᱸᱫ᱾ ᱟᱫᱚ ᱯᱟᱹᱦᱤᱞ ᱨᱮᱱ ᱦᱚᱲ ᱨᱮᱦᱚᱸ ᱥᱟᱡᱽᱵᱟᱡᱽ ᱥᱮ ᱦᱚᱨᱚᱜ ᱵᱟᱸᱫᱮ ᱛᱮᱫᱚ ᱠᱚᱢ ᱫᱚ ᱵᱟᱝ ᱠᱚ ᱛᱟᱦᱮᱸ ᱞᱮᱱᱟ᱾ ᱵᱚᱦᱚᱜ ᱩᱵ ᱠᱷᱚᱱ ᱮᱦᱚᱵ ᱠᱟᱛᱮ ᱡᱟᱸᱜᱟ ᱨᱟᱢᱟ ᱫᱷᱟᱹᱨᱤᱡ ᱠᱚ ᱦᱚᱨᱚᱜᱚᱜ ᱠᱟᱱ ᱛᱟᱦᱮᱸᱫ᱾ ᱡᱮᱢᱚᱱ ᱠᱚᱲᱟ ᱠᱚᱫᱚ ᱛᱤ ᱨᱮ ᱴᱚᱸᱰᱚᱨ, ᱵᱟᱞᱟ, ᱥᱟᱠᱚᱢ, ᱢᱩᱫᱟᱹᱢ, ᱪᱩᱲᱟᱹ ᱢᱩᱫᱟᱹᱢ, ᱰᱟᱸᱰᱟ ᱨᱮ ᱰᱚᱨᱟ, ᱥᱳᱯᱳ ᱨᱮ ᱯᱷᱩᱫᱽᱱᱤ, ᱞᱩᱛᱩᱨ ᱨᱮ ᱯᱟᱜᱽᱨᱟ, ᱡᱟᱸᱜᱟ ᱨᱮ ᱵᱟᱝᱠᱤ, ᱞᱤᱯᱷᱩᱨ ᱯᱟᱭᱡᱚᱱ, ᱦᱚᱴᱚᱜ ᱨᱮ ᱢᱟᱞᱟ ᱮᱢᱟᱱ ᱮᱢᱟᱱᱟᱜ ᱠᱚ᱾ ᱠᱩᱲᱤ ᱠᱚᱫᱚ ᱛᱤ ᱨᱮ ᱪᱩᱲᱤ, ᱵᱟᱞᱟ, ᱥᱟᱠᱚᱢ, ᱠᱷᱤᱞᱟᱹ ᱥᱟᱠᱚᱢ, ᱥᱟᱠᱷᱟ ᱯᱚᱞᱟ, ᱠᱟᱹᱴᱩᱵ ᱨᱮ ᱪᱩᱲᱟᱹ ᱢᱩᱫᱟᱹᱢ, ᱥᱳᱯᱳ ᱨᱮ ᱵᱟᱹᱡᱩ, ᱡᱷᱟᱢᱯᱟ ᱵᱟᱹᱡᱩ, ᱰᱟᱸᱰᱟ ᱨᱮ ᱰᱚᱨᱟ, ᱠᱚᱢᱚᱨ ᱵᱟᱱᱫᱟᱱᱤ, ᱦᱚᱴᱚᱜ ᱨᱮ ᱦᱟᱹᱥᱞᱤ, ᱢᱩᱜᱟᱹ ᱢᱟᱞᱟ, ᱥᱤᱠᱲᱤ ᱢᱟᱞᱟ, ᱵᱤᱪᱷᱟᱹ ᱢᱟᱞᱟ, ᱡᱟᱸᱜᱟ ᱨᱮ ᱵᱟᱝᱠᱤ, ᱢᱚᱞ, ᱛᱚᱲᱟ, ᱡᱟᱸᱜᱟ ᱠᱟᱹᱴᱩᱵ ᱨᱮ ᱵᱟᱴᱨᱤ ᱢᱩᱫᱟᱹᱢ, ᱢᱩ ᱨᱮ ᱱᱚᱞᱚᱠ, ᱱᱟᱠ ᱪᱷᱟᱹᱵᱤ, ᱯᱩᱴᱠᱤ, ᱢᱟᱹᱠᱲᱤ, ᱞᱩᱛᱩᱨ ᱨᱮ ᱯᱟᱥᱟ, ᱡᱷᱚᱨᱡᱷᱚᱨᱤ, ᱥᱩᱫ ᱨᱮ ᱪᱟᱹᱣᱨᱤᱡ ᱡᱷᱟᱹᱞᱤ ᱮᱢᱟᱱ ᱮᱢᱟᱱ᱾ ᱦᱚᱨᱟᱥᱤ ᱨᱮ ᱥᱤᱛᱟᱹᱯᱟᱹᱴᱤ, ᱟᱧᱪᱟᱨ ᱨᱮ ᱟᱸᱪᱚᱞ ᱠᱟᱹᱴᱤ, ᱢᱚᱞᱚᱝ ᱨᱮ ᱴᱤᱠᱞᱤ, ᱢᱮᱫ ᱨᱮ ᱟᱭᱱᱚᱢ᱾ ᱵᱟᱯᱞᱟ ᱠᱩᱲᱤ ᱠᱚᱫᱚ ᱢᱚᱞᱚᱝ ᱨᱮ ᱥᱤᱸᱫᱩᱨ, ᱪᱟᱸᱫᱽᱢᱟᱞᱟ ᱟᱨᱦᱚᱸ ᱮᱢᱟᱱ ᱮᱢᱟᱱᱟᱜ ᱠᱚ᱾ ᱟᱨᱦᱚᱸ ᱱᱟᱦᱟᱜ ᱵᱤᱫᱟᱹᱞ ᱠᱚᱲᱟ ᱠᱚᱣᱟᱜ ᱥᱤᱠᱟᱹ ᱟᱨ ᱠᱩᱲᱤ ᱠᱚᱣᱟᱜ ᱠᱷᱚᱫᱟ ᱩᱱᱟᱹᱜ ᱫᱚ ᱵᱟᱝ ᱧᱮᱞ ᱧᱟᱢᱚᱜ ᱠᱟᱱᱟ᱾ ᱟᱫᱚ ᱚᱱᱟ ᱠᱤᱱ ᱞᱮᱠᱟᱜᱮ ᱱᱮᱛᱟᱨ ᱢᱟ ᱴᱮᱴᱩ ᱜᱮ ᱡᱟᱹᱥᱛᱤ ᱪᱚᱞ ᱟᱠᱟᱱᱟ᱾ ᱢᱮᱲᱦᱮᱫ ᱥᱟᱠᱚᱢ ᱫᱚ ᱱᱮᱛᱟᱨ ᱦᱚᱸ ᱢᱮᱱᱟᱜ ᱜᱮᱭᱟ ᱯᱟᱹᱦᱤᱞ ᱞᱮᱠᱟᱜᱮ᱾ ᱡᱚᱫᱤᱭᱳ ᱱᱮᱛᱟᱨ ᱫᱚ ᱥᱚᱱᱟ, ᱨᱩᱯᱟᱹ, ᱦᱤᱨᱟᱹ, ᱢᱚᱛᱤ ᱨᱮᱱᱟᱜ ᱪᱚᱞ ᱢᱮᱱᱟᱜ ᱟᱠᱟᱫᱟ᱾ ᱟᱫᱚ ᱞᱩᱜᱽᱲᱤ ᱞᱟᱯᱚ ᱠᱚᱦᱚᱸ ᱚᱱᱠᱟ ᱜᱮ ᱩᱰᱩᱠ ᱟᱠᱟᱱᱟ᱾ ᱡᱮᱢᱚᱱ ᱠᱚᱲᱟ ᱠᱚᱫᱚ ᱫᱷᱩᱛᱤ, ᱯᱮᱱᱴ, ᱥᱟᱨᱴ, ᱡᱟᱠᱮᱴ, ᱠᱳᱴ, ᱴᱟᱭ, ᱵᱩᱴ, ᱴᱩᱯᱤ, ᱵᱮᱞᱴ, ᱯᱷᱩᱛᱩᱣᱟ, ᱯᱟᱭᱡᱟᱢᱟ, ᱯᱟᱧᱡᱟᱵᱤ, ᱠᱩᱨᱛᱟ, ᱞᱩᱝᱜᱤ, ᱜᱮᱧᱡᱤ ᱟᱨᱦᱚᱸ ᱮᱢᱟᱱ ᱮᱢᱟᱱᱟᱜ ᱥᱟᱡᱽ ᱯᱳᱥᱟᱠ ᱠᱚ᱾ ᱟᱫᱚ ᱚᱱᱠᱟ ᱜᱮ ᱠᱩᱲᱤ ᱠᱚᱣᱟᱜ ᱦᱚᱸ ᱯᱟᱹᱧᱪᱤ ᱥᱟᱹᱲᱤ, ᱥᱟᱭᱟ, ᱥᱟᱹᱲᱤ ᱱᱟᱱᱟ ᱦᱩᱱᱟᱹᱨᱟᱜ ᱠᱚ, ᱡᱮᱢᱚᱱ ᱵᱟᱞᱩᱪᱚᱨᱤ, ᱛᱟᱱᱛᱤᱯᱩᱨᱤ, ᱥᱟᱣᱩᱛᱷ ᱤᱱᱰᱤᱭᱟᱱ, ᱵᱟᱱᱟᱨᱚᱥᱤ, ᱥᱟᱞᱳᱣᱟᱨ, ᱠᱟᱢᱤᱡᱽ, ᱱᱟᱭᱴᱤ, ᱵᱞᱟᱣᱩᱡᱽ, ᱥᱳᱭᱮᱴᱟᱨ, ᱜᱟᱣᱩᱱ, ᱠᱩᱨᱛᱤ, ᱫᱤᱱᱟᱹᱢ ᱫᱤᱱ ᱜᱮ ᱵᱚᱫᱚᱞ ᱪᱟᱞᱟᱜ ᱠᱟᱱᱟ᱾ ᱚᱱᱠᱟ ᱜᱮ ᱡᱟᱸᱜᱟ ᱨᱮ ᱯᱟᱱᱟᱦᱤ, ᱢᱮᱫ ᱨᱮ ᱪᱚᱥᱢᱟ, ᱵᱚᱦᱚᱜ ᱨᱮ ᱴᱩᱯᱤ, ᱞᱩᱴᱤ ᱨᱮ ᱞᱤᱯᱥᱴᱤᱠ ᱟᱨᱦᱚᱸ ᱮᱢᱟᱱ ᱮᱢᱟᱱᱟᱜ ᱠᱚ᱾